ᱡᱷᱟᱲᱠᱷᱚᱸᱰ ᱥᱚᱨᱠᱟᱨᱟᱜ ᱯᱮᱥᱟ ᱱᱤᱭᱚᱢᱟᱵᱚᱞᱤ ᱰᱨᱟᱯᱷᱴ ᱨᱮ ᱟᱨ ᱥᱟᱶᱦᱮᱫ ᱥᱚᱝᱥᱛᱷᱟ ᱵᱟᱨ ᱢᱟᱦᱟ ᱨᱮ ᱜᱟᱯᱟᱞᱢᱟᱨᱟᱣ ᱠᱚ ᱩᱨᱟᱹᱞ ᱞᱮᱫᱟ᱾ ᱵᱟᱲᱟᱭ ᱛᱮᱱᱟᱜ ᱠᱟᱛᱷᱟ ᱠᱟᱱᱟ ᱡᱮ ᱡᱷᱟᱲᱠᱷᱚᱸᱰ ᱥᱚᱨᱠᱟᱨ ᱯᱚᱧᱪᱟᱭᱮᱛᱤ ᱨᱟᱡᱽ ᱰᱤᱯᱟᱨᱴᱢᱮᱱᱴ ᱱᱤᱭᱚᱢᱟᱵᱚᱞᱤ ᱨᱮᱱᱟᱜ ᱰᱨᱟᱯᱷᱴ ᱵᱮᱱᱟᱣ ᱮᱫᱟᱭ, ᱡᱟᱦᱟᱸ ᱵᱟᱵᱚᱫ ᱛᱮ ᱟᱹᱰᱤ ᱫᱷᱟᱣ ᱫᱩᱯᱲᱩᱵ ᱦᱩᱭ ᱟᱠᱟᱱᱟ᱾ ᱦᱚᱞᱟ ᱱᱚᱣᱟ ᱫᱩᱯᱲᱩᱵ ᱨᱮ ᱟᱹᱰᱤ ᱜᱟᱱ ᱜᱚᱱᱚᱴᱷᱚᱱ ᱠᱚ ᱟᱠᱚ ᱟᱠᱚ ᱞᱮᱠᱟᱛᱮ ᱨᱟᱭ ᱠᱚ ᱫᱚᱦᱚ ᱠᱮᱫᱟ᱾ ᱥᱟᱶᱛᱮ ᱠᱤᱪᱷᱤ ᱜᱟᱱ ᱱᱚᱣᱟ ᱨᱮ ᱥᱩᱫᱷᱟᱹᱨ ᱨᱮᱱᱟᱜ ᱠᱟᱛᱷᱟ ᱠᱚ ᱜᱚᱱᱚᱴᱷᱚᱱ ᱠᱚ ᱞᱟᱹᱭ ᱠᱮᱫᱟ᱾ ᱪᱮᱫᱟᱜ ᱥᱮ ᱜᱚᱱᱚᱴᱷᱚᱱ ᱠᱚᱣᱟᱜ ᱞᱟᱹᱭ ᱡᱮ ᱱᱚᱝᱠᱟ ᱱᱤᱭᱚᱢᱟᱵᱚᱞᱤ ᱛᱮᱭᱟᱨ ᱞᱟᱹᱜᱤᱫ ᱛᱮ ᱞᱟᱹᱠᱛᱤ ᱢᱮᱱᱟᱜ ᱟᱠᱟᱫᱟ, ᱡᱟᱦᱟᱸᱛᱮ ᱜᱨᱟᱢ ᱥᱚᱵᱷᱟ ᱟᱨ ᱚᱱᱟ ᱨᱮᱱ ᱟᱹᱜᱩᱣᱟᱱ ᱠᱚ ᱞᱟᱵᱷ ᱦᱩᱭᱩᱜᱼᱟ᱾ ᱡᱮᱭᱥᱮ ᱠᱤ ᱱᱤᱛᱚᱜ ᱯᱮᱥᱟ ᱠᱟᱹᱱᱩᱱ 1996 ᱨᱮ ᱡᱚ ᱵᱟᱱᱟᱣ ᱠᱟᱱᱟ ᱟᱨ ᱚᱱᱟ ᱱᱤᱛᱚᱜ 26 ᱥᱟᱞ ᱦᱩᱭᱱᱟ᱾ ᱟᱨ 26 ᱥᱟᱞ ᱫᱚᱨᱢᱤᱭᱟᱱ ᱨᱮ ᱱᱚᱰᱮ ᱡᱷᱟᱲᱠᱷᱚᱸᱰ ᱥᱚᱨᱠᱟᱨ ᱚᱱᱟ ᱠᱮᱱᱫᱨᱤᱭᱚ ᱠᱟᱹᱱᱩᱱ ᱚᱱᱩᱥᱟᱨ ᱵᱟᱭ ᱵᱟᱱᱟᱣ ᱠᱟᱫᱟ᱾ ᱟᱨ ᱚᱱᱟ ᱤᱭᱟᱹᱛᱮ ᱱᱚᱰᱮ ᱟᱭᱢᱟ ᱠᱟᱹᱢᱤ ᱠᱚ ᱡᱮ ᱪᱮᱫ ᱞᱟᱹᱜᱤᱫ ᱮ ᱵᱟᱱᱟᱣ ᱞᱮᱫᱟ, ᱱᱚᱣᱟ ᱠᱟᱹᱱᱩᱱ ᱪᱮᱫ ᱞᱟᱹᱜᱤᱫ ᱵᱟᱱᱟᱣ ᱞᱮᱱᱟ ᱠᱮᱱᱫᱨᱚ ᱥᱚᱨᱠᱟᱨ᱾ ᱟᱨ ᱱᱚᱰᱮ ᱡᱮᱭᱥᱮ ᱟᱹᱫᱤᱵᱟᱹᱥᱤ ᱠᱚ ᱡᱮᱭᱥᱮ ᱠᱮᱱᱫᱨᱚ ᱠᱷᱚᱡ ᱯᱚᱭᱥᱟ ᱡᱮ 100 ᱴᱟᱠᱟ ᱦᱤᱡᱩᱜ ᱠᱟᱱᱟ, ᱚᱱᱟ 100 ᱴᱟᱠᱟ ᱜᱨᱟᱢ ᱥᱚᱵᱷᱟ ᱦᱟᱹᱵᱤᱡ ᱦᱤᱡᱩᱜ, ᱚᱱᱟ ᱞᱮᱠᱟᱛᱮ ᱵᱟᱱᱟᱣ ᱞᱮᱱᱟ᱾ ᱟᱨ ᱯᱩᱨᱟ ᱚᱫᱷᱤᱠᱟᱨ ᱜᱨᱟᱢ ᱥᱚᱵᱷᱟ ᱥᱮ ᱨᱮᱸᱜᱮᱡ ᱦᱚᱲ ᱠᱚ ᱧᱟᱢ ᱢᱟ, ᱞᱮᱠᱤᱱ ᱚᱱᱟ ᱠᱚ ᱯᱚᱭᱥᱟ ᱦᱚᱨ ᱨᱮᱜᱮ ᱟᱫᱚᱜ ᱠᱟᱱᱟ᱾ ᱚᱱᱟ ᱤᱭᱟᱹᱛᱮ ᱱᱚᱣᱟ ᱠᱮᱱᱫᱨᱚ ᱠᱟᱹᱱᱩᱱ 1996 ᱨᱮ ᱵᱷᱩᱨᱤᱭᱟ ᱥᱚᱢᱤᱛᱤ ᱯᱟᱨᱤᱛ ᱠᱟᱛᱮ ᱦᱮᱡ ᱮᱱᱟ᱾ ᱟᱨ ᱚᱱᱟ ᱠᱟᱹᱱᱩᱱ ᱨᱮ ᱢᱮᱱᱫᱟ ᱡᱮ ᱱᱚᱣᱟ ᱠᱟᱹᱱᱩᱱ ᱟᱜᱟᱨ 1 ᱥᱟᱞ ᱟᱱᱫᱟᱨ ᱨᱮ ᱟᱜᱟᱨ ᱵᱟᱝ ᱵᱟᱱᱟᱜ ᱠᱟᱱ ᱠᱷᱟᱡ, ᱠᱮᱱᱫᱨᱤᱭᱚ ᱠᱟᱹᱱᱩᱱ ᱨᱟᱡᱽ ᱨᱮ, ᱟᱞᱟᱜᱽ ᱟᱞᱟᱜᱽ ᱨᱟᱡᱽ ᱨᱮ, ᱡᱟᱦᱟᱸ ᱡᱟᱦᱟᱸ ᱨᱟᱡᱽ ᱨᱮ ᱯᱟᱸᱪᱣᱤ ᱚᱱᱩᱥᱩᱪᱤᱛ ᱪᱷᱮᱛᱨᱚ ᱠᱟᱱᱟ, 1 ᱥᱟᱞ ᱵᱷᱤᱛᱨᱤ ᱨᱮ ᱵᱟᱝ ᱵᱟᱱᱟᱜ ᱠᱟᱱ ᱠᱷᱟᱡ, ᱛᱚ ᱚᱸᱰᱮ ᱫᱚ ᱥᱚᱦᱛᱚ ᱞᱟᱜᱩᱜᱼᱟ᱾ ᱢᱮᱱᱠᱷᱟᱡ ᱱᱚᱰᱮ 2001 ᱨᱮ ᱯᱚᱧᱪᱟᱭᱮᱛ ᱨᱟᱡᱽ ᱠᱟᱹᱱᱩᱱ ᱵᱟᱱᱟᱣᱱᱟ, ᱟᱨ ᱯᱚᱧᱪᱟᱭᱮᱛ ᱨᱟᱡᱽ ᱠᱟᱹᱱᱩᱱ ᱵᱟᱱᱟᱣ ᱠᱟᱛᱮ 2010 ᱨᱮ ᱪᱩᱱᱟᱣ ᱦᱩᱭᱱᱟ, ᱯᱚᱧᱪᱟᱭᱮᱛ ᱪᱩᱱᱟᱣ᱾ ᱚᱱᱟ ᱨᱮᱦᱚᱸ ᱟᱭᱢᱟ ᱞᱮᱠᱟᱱᱟᱜ ᱢᱚᱛᱵᱷᱮᱫ ᱛᱟᱦᱮᱸ ᱠᱟᱱᱟ, ᱟᱨ ᱱᱚᱰᱮ ᱯᱚᱧᱪᱟᱭᱮᱛ ᱪᱩᱱᱟᱣ ᱵᱟᱝ ᱦᱩᱭᱩᱜ ᱨᱮᱭᱟᱜ᱾ ᱛᱚ ᱱᱚᱰᱮ ᱡᱮ ᱜᱨᱟᱢ ᱥᱚᱵᱷᱟ, ᱯᱟᱨᱚᱢᱯᱚᱨᱤᱠ ᱜᱨᱟᱢ ᱥᱚᱵᱷᱟ ᱡᱮ ᱯᱟᱣᱟᱨ ᱠᱚ ᱧᱟᱢ ᱠᱟᱫᱟ ᱠᱮᱱᱫᱨᱤᱭᱚ ᱠᱟᱹᱱᱩᱱ ᱨᱮ, ᱟᱫᱚ ᱚᱱᱟ ᱯᱮᱥᱟ ᱠᱟᱹᱱᱩᱱ ᱫᱷᱟᱨᱟ ᱛᱮᱜᱮ ᱱᱚᱰᱮ ᱠᱟᱹᱱᱩᱱ ᱵᱟᱱᱟᱜ ᱞᱮᱠ ᱠᱟᱱᱟ᱾ ᱟᱨ ᱢᱮᱱᱠᱷᱟᱡ ᱱᱤᱛᱚᱜ ᱯᱚᱧᱪᱟᱭᱮᱛ ᱪᱩᱱᱟᱣ ᱦᱩᱭᱮᱱ ᱠᱷᱟᱡ, ᱢᱮᱱᱠᱷᱟᱡ ᱚᱱᱟ, ᱤᱥᱠᱮ ᱵᱟᱣᱡᱩᱫ ᱯᱷᱤᱨ ᱵᱷᱤ ᱜᱨᱟᱢ ᱥᱚᱵᱷᱟ ᱨᱮ ᱯᱟᱣᱟᱨ ᱱᱚᱣᱟ ᱧᱟᱢᱚᱜ ᱡᱟᱹᱨᱩᱲ ᱠᱟᱱᱟ ᱟᱨ ᱛᱟᱦᱮᱱ ᱡᱟᱹᱨᱩᱲ ᱠᱟᱱᱟ᱾ ᱟᱨ ᱱᱚᱣᱟ ᱡᱮ ᱯᱮᱥᱟ ᱠᱟᱹᱱᱩᱱ ᱨᱮ ᱚᱠᱟᱴᱟᱜ ᱜᱨᱟᱢ ᱥᱚᱵᱷᱟ ᱨᱮ ᱯᱟᱣᱟᱨ ᱢᱮᱱᱟᱜᱼᱟ, ᱡᱮ ᱯᱨᱟᱢᱟᱥ ᱨᱮᱭᱟᱜ ᱟᱨ ᱥᱟᱞᱦᱟ ᱨᱮᱭᱟᱜ, ᱱᱚᱣᱟ ᱚᱫᱷᱤᱠᱟᱨ ᱫᱚ ᱛᱟᱦᱮᱱᱟ᱾ ᱟᱨ ᱚᱱᱟᱜᱮ ᱱᱤᱛᱚᱜ ᱞᱮ ᱥᱚᱝᱥᱳᱫᱷᱚᱱ ᱠᱮᱫᱟ᱾ ᱟᱨ ᱡᱟᱦᱟᱸ ᱡᱟᱦᱟᱸ ᱨᱮ ᱜᱨᱟᱢ ᱥᱚᱵᱷᱟ ᱨᱮᱭᱟᱜ ᱟᱜᱟᱨ ᱦᱟᱱᱚᱱ ᱨᱮᱭᱟᱜ ᱠᱳᱥᱤᱥ ᱦᱩᱭᱩᱜ ᱠᱟᱱᱟ, ᱚᱱᱟ ᱡᱮᱢᱚᱱ ᱦᱟᱱᱚᱱ ᱵᱟᱝ ᱦᱩᱭᱩᱜ ᱟᱨ ᱜᱨᱟᱢ ᱥᱚᱵᱷᱟ ᱨᱮ ᱯᱩᱨᱟᱹᱯᱩᱨᱤ ᱚᱫᱷᱤᱠᱟᱨ ᱦᱩᱭᱩᱜ᱾ ᱟᱨ ᱡᱟᱦᱟᱸ ᱡᱟᱦᱟᱸ ᱨᱮ ᱡᱮᱭᱥᱮ ᱱᱚᱰᱮ ᱠᱳᱥᱤᱥ ᱦᱩᱭᱩᱜ ᱠᱟᱱᱟ, ᱥᱚᱨᱠᱟᱨ ᱥᱮ ᱠᱚᱨᱯᱳᱨᱮᱥᱚᱱᱟᱜ ᱠᱳᱥᱤᱥ ᱦᱩᱭᱩᱜ ᱠᱟᱱᱟ ᱡᱮ ᱱᱚᱣᱟ ᱚᱠᱟᱴᱟᱜ ᱠᱮᱱᱫᱨᱤᱭᱚ ᱠᱟᱹᱱᱩᱱ ᱢᱮᱱᱟᱜᱼᱟ, ᱜᱨᱟᱢ ᱥᱚᱵᱷᱟ ᱨᱮ ᱯᱟᱣᱟᱨ ᱢᱮᱱᱟᱜᱼᱟ, ᱚᱱᱟ ᱫᱷᱤᱨᱮ ᱫᱷᱤᱨᱮ ᱛᱮ ᱪᱟᱵᱟᱜ ᱟᱨ ᱜᱨᱟᱢ ᱥᱚᱵᱷᱟ ᱨᱮ ᱱᱤᱨᱱᱟᱭᱚᱠ ᱥᱚᱠᱛᱤ ᱵᱟᱝ ᱛᱟᱦᱮᱱ᱾ ᱠᱷᱚᱡᱟᱜ ᱞᱮ ᱜᱟᱞᱢᱟᱨᱟᱣ ᱠᱮᱜᱼᱟ, ᱱᱚᱜᱼᱚᱭ ᱡᱮ ᱥᱮᱱᱴᱨᱟᱞ ᱡᱮ ᱡᱟᱦᱟᱸ ᱠᱟᱹᱱᱩᱱ ᱵᱮᱱᱟᱣ ᱟᱠᱟᱱᱟ, ᱯᱮᱥᱟ ᱠᱟᱹᱱᱩᱱ, ᱚᱱᱟ ᱯᱮᱥᱟ ᱠᱟᱹᱱᱩᱱ ᱨᱮᱱᱟᱜ 25 ᱥᱟᱞ ᱯᱩᱨᱟᱹᱣ ᱮᱱᱟ, 25 ᱥᱟᱞ, 26 ᱥᱟᱞ ᱨᱮ ᱵᱚᱞᱚᱭᱮᱱᱟ᱾ ᱛᱚ 26 ᱥᱟᱞ ᱨᱮᱦᱚᱸ ᱱᱚᱰᱮ ᱡᱟᱦᱟᱸ ᱜᱮ ᱥᱮᱱᱴᱨᱟᱞ ᱠᱟᱹᱱᱩᱱ ᱵᱮᱱᱟᱜᱼᱟ, ᱚᱱᱟ ᱫᱚ ᱥᱴᱮᱴ ᱨᱮ, ᱨᱟᱡᱽ ᱥᱚᱨᱠᱟᱨ ᱚᱱᱟ ᱱᱤᱭᱚᱢ ᱵᱮᱱᱟᱣ ᱨᱮᱱᱟᱜ ᱫᱟᱭᱤᱛᱛᱚ ᱫᱚ ᱢᱮᱱᱟᱜᱼᱟ᱾ ᱟᱨ ᱚᱱᱟ ᱠᱟᱹᱱᱩᱱ ᱨᱮ ᱱᱚᱣᱟ ᱦᱚᱸᱭ ᱞᱟᱹᱭ ᱞᱟᱜᱼᱟ ᱡᱮ ᱢᱤᱫ ᱵᱚᱪᱷᱚᱨ ᱛᱮ, ᱢᱤᱫ ᱥᱮᱨᱢᱟ ᱵᱷᱤᱛᱤᱨ ᱛᱮ ᱚᱱᱟ ᱠᱟᱹᱱᱩᱱ ᱵᱤᱫᱷᱟᱱ ᱥᱚᱵᱷᱟ ᱨᱮ ᱯᱟᱥ ᱠᱟᱛᱮ ᱱᱚᱣᱟ ᱫᱚ ᱞᱟᱹᱜᱩ ᱦᱩᱭᱩᱜᱼᱟ᱾ ᱟᱨ ᱪᱷᱟᱹᱨᱥᱟᱹᱨ ᱛᱚᱵᱮ ᱮᱱᱟᱝ ᱞᱟᱹᱜᱩᱜᱼᱟ ᱡᱚᱛᱚᱠᱷᱚᱱ ᱯᱚᱨᱡᱚᱱᱛᱚ ᱱᱤᱭᱚᱢᱟᱵᱚᱞᱤ ᱵᱟᱝ ᱵᱮᱱᱟᱜᱼᱟ᱾ ᱚᱱᱟ ᱨᱮᱭᱟᱜ ᱟᱹᱰᱤ ᱡᱳᱨᱥᱳᱨ ᱪᱷᱩᱴᱟᱹᱣ ᱠᱟᱛᱮ ᱥᱟᱱᱟᱢ ᱡᱷᱟᱲᱠᱷᱚᱸᱰ ᱨᱮᱱ ᱥᱟᱱᱟᱢ ᱡᱟᱦᱟᱸ ᱛᱤᱱᱟᱹᱜ ᱜᱮ ᱟᱵᱚᱨᱮᱱ ᱴᱨᱮᱰᱤᱥᱚᱱᱟᱞ ᱡᱟᱦᱟᱸ ᱚᱨᱜᱟᱱᱟᱭᱡᱮᱥᱚᱱ ᱢᱮᱱᱟᱜᱼᱟ, ᱢᱟᱹᱡᱷᱤ ᱯᱟᱨᱜᱟᱱᱟ ᱢᱮᱱᱟᱜ ᱠᱚᱣᱟ, ᱢᱩᱱᱰᱟ ᱢᱟᱱᱠᱤ ᱢᱮᱱᱟᱜ ᱠᱚᱣᱟ, ᱰᱚᱠᱞᱚ ᱥᱚᱦᱚᱨ ᱢᱮᱱᱟᱜ ᱠᱚᱣᱟ, ᱵᱷᱩᱢᱤᱡ ᱥᱚᱨᱫᱟᱨ ᱢᱮᱱᱟᱜ ᱠᱚᱣᱟ, ᱥᱟᱱᱟᱢ ᱦᱚᱲ ᱠᱚᱜᱮ ᱱᱚᱣᱟ ᱛᱮᱫᱚ ᱟᱹᱰᱤ ᱠᱚ ᱪᱷᱩᱴᱟᱹᱣ ᱟᱠᱟᱱᱟ ᱡᱮ ᱱᱤᱭᱟᱹ ᱫᱷᱟᱣ ᱫᱚ 2022 ᱛᱮᱫᱚ ᱱᱚᱣᱟ ᱱᱤᱭᱚᱢᱟᱵᱚᱞᱤ ᱵᱤᱫᱷᱟᱱ ᱥᱚᱵᱷᱟ ᱨᱮ ᱯᱟᱥ ᱠᱟᱛᱮ ᱞᱟᱹᱜᱩᱜ ᱢᱟ᱾ ᱚᱱᱟ ᱞᱟᱜᱟᱫ ᱛᱮ ᱟᱹᱰᱤ ᱱᱟᱯᱟᱭ ᱜᱟᱯᱟᱞᱢᱟᱨᱟᱣ ᱠᱚ ᱦᱩᱭ ᱟᱠᱟᱱᱟ, ᱜᱟᱯᱟᱞᱢᱟᱨᱟᱣ ᱦᱩᱭᱩᱜ ᱠᱟᱱᱟ᱾ ᱟᱨᱚ ᱮᱨᱤᱭᱟ ᱨᱮ, ᱯᱨᱚᱢᱚᱱᱰᱚᱞ ᱥᱛᱚᱨ ᱨᱮ, ᱠᱳᱞᱦᱟᱱ ᱨᱮᱱᱟᱜ ᱠᱳᱞᱦᱟᱱ ᱯᱨᱚᱢᱚᱱᱰᱚᱞ ᱥᱛᱚᱨ ᱨᱮ, ᱱᱚᱰᱮ ᱯᱟᱞᱟᱢᱩ ᱯᱨᱚᱢᱚᱱᱰᱚᱞ ᱨᱮ ᱟᱨ ᱫᱩᱢᱠᱟ ᱥᱟᱦᱮᱵᱽᱜᱚᱸᱡᱽ ᱡᱟᱦᱟᱸ ᱯᱨᱚᱢᱚᱱᱰᱚᱞ ᱢᱮᱱᱟᱜᱼᱟ, ᱥᱟᱱᱛᱷᱟᱞ ᱯᱟᱨᱜᱟᱱᱟ ᱯᱨᱚᱢᱚᱱᱰᱚᱞ ᱨᱮ, ᱟᱨ ᱱᱚᱰᱮ ᱨᱟᱸᱪᱤ ᱨᱮᱱᱟᱜ ᱮᱞᱟᱠᱟ ᱡᱟᱦᱟᱸ ᱢᱮᱱᱟᱜᱼᱟ, ᱜᱩᱢᱞᱟ, ᱨᱟᱸᱪᱤ, ᱠᱷᱩᱸᱴᱤ ᱨᱮᱱᱟᱜ, ᱱᱚᱣᱟ ᱪᱟᱨ ᱯᱨᱚᱢᱚᱱᱰᱚᱞ ᱨᱮ ᱱᱚᱣᱟ ᱟᱨᱚ ᱠᱚᱱᱥᱟᱞᱴᱮᱥᱚᱱ ᱦᱩᱭᱩᱜᱼᱟ, ᱱᱚᱝᱠᱟ ᱜᱮ ᱜᱟᱯᱟᱞᱢᱟᱨᱟᱣ ᱦᱩᱭᱩᱜᱼᱟ᱾ ᱟᱨ ᱱᱤᱪᱳᱲ ᱠᱟᱛᱮ ᱡᱟᱦᱟᱸ TIR, tribal research institute ᱡᱟᱦᱟᱸ ᱵᱮᱱᱟᱣ ᱟᱠᱟᱱᱟ, ᱟᱹᱫᱤᱵᱟᱹᱥᱤ ᱡᱚᱱᱡᱟᱛᱤᱭᱚ ᱥᱳᱫᱷ ᱥᱚᱝᱥᱛᱷᱟᱱ, ᱚᱱᱟ ᱥᱚᱝᱥᱛᱷᱟ ᱨᱮ ᱮᱢ ᱠᱟᱛᱮ ᱥᱚᱨᱠᱟᱨ ᱠᱮ ᱥᱩᱯᱩᱨᱫ ᱦᱩᱭᱩᱜᱼᱟ᱾ आपत्तियाँ ऐसा कुछ नहीं है, एक बहुत हेल्दी प्रोसेस में चल रहा है, क्योंकि 96 में कानून बना और नियमावली नहीं बनी है, जिसके कारण इसके इम्प्लीमेंटेशन में दिक्कत आ रही है, यानी प्रॉपर इम्प्लीमेंटेशन नहीं हो रही है। ये कहें कि पेसा एक तरह से लागू भी ठीक से नहीं हुआ है, तो नियमावली ज़रूरी है। और एक अच्छा प्रक्रिया है झारखंड में कि इस पे व्यापक कंसल्टेशन सरकार के तरफ से भी और सिविल सोसाइटी के तरफ से भी कंसल्टेशन, लोगों की कुछ आपत्तियां भी होंगी, कुछ सुझाव होगा और मिला जुला के एक व्यापक कंसल्टेशन से एक अच्छा नियम बने, इस प्रयास में है। कुछ ऐसे मुद्दे हैं जिस पे हम ये कह सकते हैं कि जो एक्ट में या झारखंड पंचायत राज एक्ट में जो प्रोविज़न किया गया पेसा के तहत, उसमें कुछ शब्दों में कमी, कुछ प्रोविज़न को बहुत क्लियर नहीं किया है, तो उससे संबंधित सुझाव आ रहे हैं और उसी से संबंधित कुछ आपत्तियां हैं और वो बहुत पॉजिटिव है, ताकि जो एक्ट में कमी है उसको हम इसमें पूरा कर सकें। जब रूल्स है तो रूल्स में उसको और परिभाषित कर सकें और मजबूती दे सकें। तो मुझे लगता है कि उम्मीद करते हैं कि इतने व्यापक कंसल्टेशन से जो निकल के आएगा, सरकार उसी को रूल के रूप में फाइनल करेगी। डर भी यही है कि इतना मेहनत कहीं ज़ाया नहीं जाए और सरकार के तरफ से जब पास हो तो उसमें से कुछ महत्वपूर्ण चीज़ हट नहीं जाए, तो लोगों का चिंता भी है और ये वाजिब चिंता है।